ᱵᱟᱹᱱᱩᱜ ᱥᱩᱞᱛᱟᱹ ᱵᱟᱹᱛᱤ ᱞᱮᱠᱟ, ᱧᱮᱲᱮ ᱧᱮᱲᱮ ᱡᱩᱞᱩᱜ ᱠᱟᱱ ᱟᱹᱫᱤᱵᱟᱹᱥᱤ ᱫᱤᱭᱟᱹ ᱵᱟᱹᱛᱤ ᱞᱮᱠᱟ᱾ ᱵᱟᱱ ᱜᱟᱰᱟ ᱛᱟᱞᱟᱨᱮ ᱜᱷᱮᱣᱲᱟ ᱠᱷᱚᱱ ᱚᱣᱟᱨ ᱨᱟᱠᱟᱵ ᱞᱟᱹᱜᱤᱫ ᱥᱚᱱᱚᱛ ᱥᱟᱶᱛᱟ ᱨᱤᱱ ᱥᱟᱱᱛᱟᱲ ᱵᱚᱭᱦᱟ ᱢᱤᱥᱤ ᱠᱚ, ᱟᱥᱮᱠᱟ ᱳᱰᱤᱥᱟ ᱨᱟᱭᱨᱚᱝᱯᱩᱨ ᱛᱮ ᱮᱞᱟᱣᱩᱱᱥ ᱥᱮᱴᱮᱨᱚᱜ ᱢᱟ᱾ ᱵᱮᱝᱜᱚᱞ, ᱡᱷᱟᱲᱠᱷᱚᱸᱰ, ᱟᱥᱟᱢ, ᱳᱰᱤᱥᱟ ᱥᱟᱶᱛᱮ ᱥᱟᱱᱟᱢ ᱯᱟᱠᱟᱲ ᱠᱷᱚᱱ ᱠᱷᱮᱨᱣᱟᱲ ᱥᱟᱱᱛᱟᱲ ᱠᱚ ᱥᱮᱴᱮᱨᱚᱜ ᱠᱟᱱᱟ᱾ ᱫᱩᱯᱲᱩᱵ ᱨᱮᱱᱟᱜ ᱡᱚᱥ, ᱥᱟᱶᱛᱟ ᱨᱟᱭᱨᱤᱛ ᱪᱮᱛᱟᱱ ᱨᱮ ᱜᱟᱞᱚᱪ, ᱫᱷᱚᱨᱚᱢ ᱫᱮᱵᱟ ᱥᱮᱵᱟ ᱪᱮᱛᱟᱱ ᱨᱮ ᱜᱟᱞᱚᱪ, ᱥᱟᱶᱛᱟ ᱮᱱᱮᱡ ᱥᱮᱨᱮᱧ ᱪᱮᱛᱟᱱ ᱨᱮ ᱜᱟᱞᱚᱪ, ᱥᱟᱶᱛᱮ ᱚᱞ ᱪᱤᱠᱤ ᱪᱮᱛᱟᱱ ᱨᱮᱭᱟᱜ ᱜᱟᱞᱚᱪ ᱞᱟᱹᱜᱤᱫ ᱥᱮᱴᱮᱨᱚᱜ ᱢᱟ᱾ ᱤᱧ, ᱟᱢ, ᱟᱡ, ᱡᱚᱛᱚ ᱠᱚᱣᱟᱜ ᱢᱚᱱᱮ ᱨᱮ ᱦᱩᱠᱩᱡ ᱦᱩᱠᱛᱮ ᱟᱸᱫᱚᱲᱚᱜ ᱠᱟᱱᱟ᱾ ᱟᱹᱛᱩ ᱟᱹᱛᱩ ᱢᱮᱱᱟᱜ ᱛᱟᱵᱚ ᱫᱷᱚᱨᱚᱢ ᱨᱮᱭᱟᱜ ᱡᱟᱦᱮᱨ ᱜᱟᱲ, ᱪᱩᱞᱦᱟᱹ ᱧᱮᱞᱚᱜ ᱠᱟᱱ ᱵᱚᱭᱦᱟ ᱚᱸᱰᱮ ᱟᱹᱰᱤ ᱜᱟᱱ᱾ ᱱᱚᱜ ᱱᱚᱣᱟ ᱜᱮ ᱢᱚᱱᱮ ᱡᱤᱣᱤ ᱨᱮ ᱩᱭᱦᱟᱹᱨ ᱵᱟᱵᱚ ᱜᱟᱱ᱾ ᱦᱩᱰᱤᱧ ᱢᱟᱨᱟᱝ ᱵᱩᱥᱟᱹᱜ ᱠᱷᱟᱹᱛᱤᱨ ᱪᱩᱞᱦᱟᱹ ᱟᱹᱰᱤ ᱜᱟᱱ᱾ ᱦᱮ ᱢᱟᱹᱡᱷᱤ ᱵᱟᱵᱟ, ᱟᱢ ᱜᱮ ᱢᱟᱨᱟᱝ ᱦᱟᱛᱟᱝ ᱦᱚᱲ᱾ ᱦᱮ ᱢᱟᱹᱡᱷᱤ ᱵᱟᱵᱟ, ᱟᱢ ᱜᱮ ᱢᱟᱨᱮ ᱢᱩᱱᱩᱥᱤ ᱦᱚᱲ᱾ ᱦᱮ ᱢᱟᱹᱡᱷᱤ ᱵᱟᱵᱟ, ᱟᱢ ᱜᱮ ᱢᱟᱨᱟᱝ ᱫᱟᱲᱮ ᱦᱚᱲ᱾ ᱚᱰᱚᱠᱚᱜ ᱢᱮ, ᱚᱰᱚᱠ ᱠᱚᱢ, ᱚᱰᱚᱠ ᱠᱚᱣᱟ ᱵᱚ ᱡᱮᱛᱮ ᱦᱚᱲ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ ᱨᱟᱭᱨᱚᱝᱯᱩᱨ, ᱤᱝᱜᱮ ᱢᱟᱹᱦᱤᱛ 23, 24 ᱥᱮᱯᱴᱮᱢᱵᱚᱨ, ᱥᱩᱱᱵᱟᱨ ᱟᱨ ᱨᱚᱵᱤᱵᱟᱨ᱾ ᱧᱤᱫᱟᱹ ᱟᱸᱜᱟ ᱵᱟᱠᱷᱨᱟ ᱛᱮ ᱥᱟᱯᱲᱟᱣ ᱢᱮᱱᱟᱜᱼᱟ ᱨᱚᱢᱚᱡᱽ ᱠᱷᱮᱨᱣᱟᱲ ᱢᱮᱞᱳᱰᱤ ᱥᱟᱶᱛᱮ ᱞᱟᱠᱪᱟᱨ ᱟᱠᱷᱲᱟ᱾ ᱱᱚᱣᱟ ᱨᱮ ᱥᱟᱱᱛᱟᱲ ᱯᱷᱤᱞᱢ ᱤᱱᱰᱟᱥᱴᱨᱤ ᱨᱤᱱ ᱟᱭᱢᱟ ᱠᱚᱲᱟ ᱠᱩᱲᱤ ᱠᱚ ᱥᱟᱯᱲᱟᱣ ᱟᱠᱟᱫᱟ᱾ ᱡᱟᱹᱛᱤ ᱫᱷᱚᱨᱚᱢ ᱦᱟᱞᱮ ᱰᱟᱞᱮ, ᱥᱟᱱᱛᱟᱲ ᱵᱚ ᱟᱫᱚᱜ ᱠᱟᱱ ᱯᱟᱞᱮ, ᱵᱚᱸᱜᱟ ᱵᱩᱨᱩ ᱦᱤᱴᱟᱹᱝ ᱡᱟᱲᱟᱝ, ᱵᱟᱭ ᱢᱤᱫᱚᱜ ᱠᱟᱱ ᱵᱚᱸᱜᱟ ᱵᱟᱠᱷᱮᱲ ᱟᱲᱟᱝ, ᱚᱱᱟ ᱥᱟᱶᱛᱮ ᱟᱫᱚᱜ ᱠᱟᱱ ᱛᱟᱵᱚ ᱚᱞ ᱪᱤᱠᱤ ᱟᱲᱟᱝ᱾ ᱥᱟᱱᱟᱢ ᱠᱷᱮᱨᱣᱟᱲ ᱵᱚᱭᱦᱟ ᱢᱤᱥᱤ ᱠᱚ, ᱚᱰᱚᱠ ᱢᱟ ᱢᱤᱫ ᱵᱟᱨ ᱴᱟᱲᱟᱝ, ᱮᱱᱦᱚᱸ ᱵᱚ ᱡᱚᱛᱚᱱ ᱦᱟᱨᱟᱭ ᱜᱮᱭᱟ ᱚᱞ ᱪᱤᱠᱤ ᱟᱲᱟᱝ᱾ ᱟᱞᱚᱵᱚᱱ ᱦᱤᱲᱤᱧ ᱢᱟ ᱠᱷᱮᱨᱣᱟᱲ ᱵᱚᱭᱦᱟ ᱢᱤᱥᱤ ᱠᱚ᱾ ᱫᱮᱢᱟ, ᱢᱩᱬᱩᱫ ᱥᱮᱢᱞᱮᱫ, ᱩᱲᱤᱥᱥᱟ ᱟᱥᱮᱠᱟ, ᱡᱟᱦᱟᱸ ᱜᱩᱨᱩ ᱜᱚᱢᱠᱮ ᱯᱟᱸᱡᱟ ᱫᱷᱩᱲᱤ ᱛᱮ ᱵᱮᱱᱟᱣ ᱞᱮᱱ, ᱚᱱᱟ ᱨᱮᱭᱟᱜ ᱩᱯᱨᱩᱢ ᱛᱮᱦᱮᱧ ᱡᱮᱜᱮᱛ ᱨᱮ ᱢᱟᱹᱱᱢᱤ ᱦᱚᱯᱚᱱ ᱛᱟᱞᱟᱨᱮ ᱩᱪᱷᱟᱹᱱ ᱥᱚᱫᱚᱨ ᱟᱠᱟᱱ᱾ ᱟᱨ ᱚᱱᱟ ᱩᱪᱷᱟᱹᱱ ᱥᱚᱫᱚᱨ ᱨᱮᱭᱟᱜ ᱛᱮᱦᱮᱧ ᱵᱮᱥ ᱠᱩᱸᱫᱽᱨᱤ ᱰᱟᱹᱦᱤ ᱨᱮ ᱡᱟᱦᱟᱸ ᱥᱚᱫᱚᱨ ᱞᱮᱱᱟ, ᱫᱚᱥᱟᱨ ᱵᱮᱥ ᱠᱩᱸᱫᱽᱨᱤ ᱰᱟᱹᱦᱤ ᱞᱮᱠᱟᱭ ᱥᱟᱯᱲᱟᱣ ᱟᱠᱟᱫ ᱩᱲᱤᱥᱥᱟ ᱟᱥᱮᱠᱟ ᱨᱟᱭᱨᱚᱝᱯᱩᱨ᱾ ᱢᱮᱱᱫᱚ ᱢᱩᱬᱩᱫ ᱥᱮᱢᱞᱮᱫ, ᱟᱞᱚᱵᱚᱱ ᱦᱮᱞᱠᱚᱢ ᱠᱚᱜ ᱢᱟ, ᱟᱞᱚᱵᱚᱱ ᱦᱮᱦᱮᱞ ᱩᱞᱚᱜ ᱢᱟ᱾ ᱥᱟᱱᱟᱢ ᱦᱚᱲ ᱜᱮ ᱜᱤᱫᱟᱹᱨ ᱯᱤᱫᱟᱹᱨ ᱠᱷᱚᱱ ᱮᱦᱚᱵ ᱠᱟᱛᱮ ᱚᱠᱛᱚ ᱡᱟᱹᱱᱤᱡ ᱨᱮᱵᱚ ᱥᱮᱴᱮᱨᱚᱜᱼᱟ, ᱢᱮᱱᱫᱚ ᱤᱝᱜᱮ ᱢᱟᱹᱦᱤᱛ 23, 24 ᱥᱮᱯᱴᱮᱢᱵᱚᱨ ᱪᱟᱸᱫᱚ, ᱥᱳᱢᱵᱟᱨ ᱟᱨ ᱨᱚᱵᱤᱵᱟᱨ᱾ ᱫᱮᱞᱟ ᱵᱚᱱ, ᱫᱮᱞᱟ ᱵᱚᱱ, ᱫᱮᱞᱟ ᱵᱚᱱ ᱚᱰᱚᱠᱚᱜ ᱢᱟ, ᱥᱟᱯᱲᱟᱣ ᱢᱟ᱾ ᱥᱟᱱᱟᱢ ᱠᱚ ᱞᱟᱹᱜᱤᱫ ᱛᱮᱜᱮ ᱫᱩ ᱫᱮᱞᱟ ᱛᱟᱦᱮᱸ ᱟᱠᱟᱱᱟ᱾ ᱟᱨ ᱚᱠᱛᱚ ᱛᱟᱺᱜᱤ ᱨᱮ ᱢᱮᱱᱟᱭᱟ ᱜᱩᱨᱩ ᱜᱚᱢᱠᱮᱭᱟᱜ ᱚᱱᱮ ᱠᱚᱴᱟ ᱵᱮᱣᱨᱟ ᱟᱠᱟᱱ ᱯᱟᱸᱡᱟ ᱵᱩᱲᱤ ᱨᱮᱱᱟᱝ ᱪᱤᱛᱟᱹᱨ᱾ ᱚᱱᱟ ᱜᱩᱨᱩ ᱜᱚᱢᱠᱮᱭᱟᱜ ᱦᱚᱦᱚ ᱟᱲᱟᱝ, ᱚᱱᱟ ᱦᱚᱦᱚ ᱟᱲᱟᱝ ᱛᱮ ᱟᱸᱫᱳᱲᱚᱜ ᱠᱟᱱᱟ ᱟᱢᱟᱜ ᱚᱱᱛᱚᱨ, ᱟᱸᱫᱳᱲᱚᱜ ᱠᱟᱱᱟ ᱤᱧᱟᱹᱜ ᱚᱱᱛᱚᱨ, ᱟᱸᱫᱳᱲᱚᱜ ᱠᱟᱱᱟ ᱥᱟᱱᱟᱢ ᱠᱷᱮᱨᱣᱟᱲ ᱦᱚᱯᱚᱱ ᱠᱚᱣᱟᱜ ᱚᱱᱛᱚᱨ᱾ ᱮᱱᱦᱚᱸ ᱪᱮᱫᱟᱜ ᱮᱢ ᱦᱮᱦᱮ ᱫᱩᱲᱩᱵ ᱟᱠᱟᱱ ᱵᱚᱭᱦᱟ? ᱫᱮ ᱢᱟ, ᱚᱠᱛᱚ ᱡᱟᱹᱱᱤᱡ ᱨᱮ ᱥᱮᱴᱮᱨᱚᱜ ᱢᱮ᱾ ᱥᱮᱛᱟᱜ 8 ᱴᱟᱲᱟᱝ ᱠᱷᱚᱱ ᱠᱟᱹᱢᱤ ᱦᱚᱨᱟ ᱨᱮᱭᱟᱜ ᱥᱟᱨ ᱥᱟᱹᱜᱩᱱ ᱮᱦᱚᱵᱚᱜ ᱠᱟᱱᱟ᱾ ᱛᱚ ᱟᱞᱚᱵᱚᱱ ᱦᱤᱲᱤᱧ ᱢᱟ, ᱫᱮᱞᱟ ᱵᱚᱱ ᱫᱚᱦᱲᱟ ᱛᱮ 23 ᱟᱨ